ᱟᱨ ᱫᱤᱥᱚᱢ ᱨᱮᱱ ᱦᱚᱲ ᱠᱚ ᱞᱟᱹᱭᱟᱫ ᱠᱚᱣᱟ, ᱢᱤᱴᱤᱝ ᱫᱚ ᱵᱟᱝ ᱦᱩᱭᱩᱜ ᱠᱟᱱᱟ, ᱡᱟᱦᱟᱸᱭ ᱡᱟᱦᱟᱸ ᱨᱮᱜᱮ ᱢᱮᱱᱟᱜ ᱯᱮᱭᱟ, ᱚᱸᱰᱮ ᱠᱷᱚᱡ ᱜᱮ ᱨᱩᱣᱟᱹᱲᱚᱜ ᱯᱮ᱾ ᱟᱨ ᱱᱩᱭ ᱥᱚᱨᱠᱟᱨ ᱵᱤᱨᱩᱫᱽ ᱨᱮ ᱟᱵᱚ ᱯᱟᱸᱪ ᱨᱟᱡᱽ ᱨᱮ ᱥᱟᱞᱟᱜ ᱛᱮ ᱵᱟᱨᱦᱮ ᱨᱮᱦᱚᱸ ᱱᱩᱭ ᱥᱚᱨᱠᱟᱨᱟᱜ ᱯᱩᱛᱞᱟᱹ ᱵᱚᱱ ᱡᱮᱨᱮᱫᱟ, ᱥᱟᱞᱟᱜ ᱛᱮ ᱚᱸᱰᱮᱱ ᱠᱚ ᱡᱟᱦᱟᱸ ᱯᱨᱚᱥᱟᱥᱚᱱ ᱢᱮᱱᱟᱜ ᱠᱚᱣᱟ, ᱩᱱᱠᱩᱣᱟᱜ ᱦᱚᱸ ᱯᱩᱛᱞᱟᱹ ᱵᱚᱱ ᱡᱮᱨᱮᱫ ᱢᱟ᱾ ᱥᱟᱱᱟᱢ ᱠᱚ ᱡᱚᱦᱟᱨ᱾ ᱥᱟᱱᱟᱢ ᱠᱚᱯᱮ ᱵᱟᱰᱟᱭ ᱜᱮᱭᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮᱛᱮ ᱟᱨ ᱥᱟᱞᱟᱜ ᱛᱮ ᱥᱟᱞᱠᱷᱟᱱ ᱢᱩᱨᱢᱩ ᱦᱚᱛᱮᱛᱮ ᱨᱟᱸᱪᱤ ᱪᱚᱞᱚ ᱨᱮᱱᱟᱜ ᱢᱤᱫᱴᱟᱝ ᱰᱟᱠᱨᱟ ᱦᱚᱦᱚ ᱞᱮᱱᱟ, ᱡᱟᱦᱟᱸ ᱨᱮ ᱯᱟᱸᱪ ᱨᱟᱡᱽ ᱨᱮᱱ ᱟᱹᱫᱤᱵᱟᱹᱥᱤ ᱥᱟᱞᱟᱜ ᱛᱮ ᱡᱟᱦᱟᱸ ᱫᱚ ᱵᱷᱩᱴᱟᱱ, ᱱᱮᱯᱟᱞ, ᱵᱟᱝᱞᱟᱫᱮᱥ ᱢᱮᱱᱟᱜᱼᱟ, ᱱᱚᱣᱟ ᱠᱚᱨᱮᱱ ᱟᱹᱫᱤᱵᱟᱹᱥᱤ ᱥᱟᱱᱟᱢ ᱠᱚ ᱡᱟᱣᱨᱟ ᱠᱚᱜᱼᱟ᱾ ᱟᱨ ᱚᱱᱟ ᱡᱟᱣᱨᱟ ᱫᱚ ᱱᱤᱭᱟᱹ ᱞᱟᱹᱜᱤᱫ ᱜᱮ ᱦᱩᱭᱩᱜ ᱠᱟᱛᱷᱟ ᱛᱟᱦᱮᱸ ᱠᱟᱱᱟ ᱡᱮ ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱦᱩᱭᱩᱜ ᱢᱟ, ᱥᱟᱱᱛᱟᱞᱤ ᱨᱟᱡᱽ ᱵᱷᱟᱥᱟ ᱚᱸᱰᱮ ᱞᱟᱹᱜᱩᱜ ᱢᱟ᱾ ᱱᱚᱣᱟ ᱠᱷᱟᱹᱛᱤᱨ ᱟᱭᱢᱟ ᱦᱚᱲ ᱡᱟᱣᱨᱟᱜ ᱞᱟᱹᱜᱤᱫ ᱡᱟᱦᱟᱸ ᱫᱚ 30ᱥᱮ ᱮᱯᱨᱤᱞ ᱫᱤᱱ ᱫᱟᱨᱡᱟ ᱞᱮᱫᱟ ᱠᱚ ᱟᱨ ᱚᱱᱟ ᱫᱤᱱ ᱨᱮ ᱵᱚᱞᱮ ᱠᱚ ᱡᱟᱣᱨᱟ ᱠᱚᱜᱼᱟ ᱟᱨ ᱡᱟᱣᱨᱟ ᱠᱟᱛᱮ ᱚᱸᱰᱮ ᱨᱮᱞᱤ ᱥᱮ ᱡᱚᱱᱚᱥᱚᱵᱷᱟ ᱦᱩᱭ ᱠᱚᱜᱼᱟ ᱢᱟᱨᱟᱝ ᱢᱟᱪᱷᱟ, ᱡᱟᱛᱮ ᱚᱸᱰᱮᱱᱤᱡ ᱥᱚᱨᱠᱟᱨ ᱚᱱᱟ ᱥᱟᱱᱛᱟᱞᱤ ᱨᱟᱡᱽ ᱯᱟᱹᱨᱥᱤ ᱦᱩᱭ ᱦᱚᱪᱚᱭ ᱢᱟ ᱥᱮ ᱞᱟᱹᱜᱩ ᱦᱚᱪᱚᱭ ᱢᱟ, ᱱᱚᱝᱠᱟᱱᱟᱜ ᱥᱚᱵᱷᱟ ᱢᱤᱫᱴᱟᱝ ᱦᱩᱭ ᱠᱚᱜᱼᱟ᱾ ᱟᱫᱚ ᱚᱸᱰᱮᱱᱤᱡ ᱡᱟᱦᱟᱸᱭ ᱥᱚᱨᱠᱟᱨ ᱢᱮᱱᱟᱭᱟ, ᱚᱸᱰᱮᱱᱤᱡ ᱥᱚᱨᱠᱟᱨ ᱦᱚᱴᱟᱛ ᱜᱟᱹᱲᱤ ᱛᱮ ᱱᱳᱴᱤᱥ ᱮ ᱮᱢ ᱠᱮᱫᱟ ᱡᱮ ᱱᱚᱸᱰᱮ ᱡᱚᱱᱚᱥᱚᱵᱷᱟ ᱵᱟᱝ ᱜᱟᱱᱚᱜᱼᱟ᱾ ᱪᱮᱫᱟᱜ ᱱᱚᱣᱟ ᱱᱳᱴᱤᱥ ᱮ ᱮᱢ ᱠᱮᱫᱟ? ᱱᱚᱣᱟ ᱨᱮᱱᱟᱜ ᱩᱱᱤ ᱱᱚᱣᱟ ᱜᱮ ᱰᱷᱚᱝ ᱮᱫᱟ ᱥᱮ ᱱᱚᱣᱟ ᱜᱮ ᱞᱟᱹᱭᱮᱫ ᱠᱟᱱᱟ, ᱠᱳᱵᱷᱤᱰ ᱠᱟᱠᱷᱟᱱ ᱛᱮ ᱦᱚᱲ ᱵᱟᱠᱚ ᱡᱟᱣᱨᱟ ᱫᱟᱲᱮᱭᱟᱜᱼᱟ᱾ ᱡᱟᱦᱟᱸ ᱫᱚ ᱚᱸᱰᱮ ᱡᱩᱫᱤ ᱦᱚᱲ ᱠᱚ ᱡᱟᱣᱨᱟᱜᱼᱟ, ᱛᱟᱦᱚᱞᱮ ᱵᱟᱹᱲᱛᱤ ᱛᱮ ᱵᱟᱹᱲᱛᱤ ᱚᱸᱰᱮ ᱦᱚᱲ ᱠᱚ ᱠᱳᱨᱳᱱᱟ ᱟᱡᱟᱨ ᱨᱮᱠᱚ ᱯᱟᱲᱟᱜᱼᱟ᱾ ᱟᱨ ᱚᱱᱟ ᱠᱷᱟᱹᱛᱤᱨ ᱜᱮ ᱚᱱᱟ ᱡᱟᱦᱟᱸ ᱡᱚᱱᱚᱥᱚᱵᱷᱟ, ᱚᱱᱟ ᱫᱚᱭ ᱠᱮᱱᱥᱮᱞ ᱠᱮᱫᱟᱭ, ᱢᱤᱫ ᱠᱟᱛᱷᱟ ᱨᱮ ᱢᱮᱱ ᱜᱟᱱᱚᱜᱼᱟ᱾ ᱟᱫᱚ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱦᱚᱛᱮ ᱛᱮ ᱤᱱᱟᱹᱜ ᱫᱤᱥᱚᱢ ᱨᱮᱱ ᱦᱚᱲ, ᱯᱟᱸᱪᱴᱤ ᱨᱟᱡᱽ ᱨᱮᱱ ᱦᱚᱲ ᱞᱟᱹᱭ ᱦᱩᱭ ᱞᱮᱱᱟ ᱟᱨ ᱩᱱᱠᱩ ᱦᱚᱲ ᱦᱚᱸᱠᱚ ᱯᱨᱟᱭ ᱠᱚ ᱢᱚᱸᱰᱷᱟᱣ ᱠᱟᱱᱟ᱾ ᱢᱮᱱᱠᱷᱟᱱ 29 ᱛᱟᱹᱨᱤᱠᱷ ᱨᱮᱱᱟᱜ 11 ᱵᱟᱡᱮ ᱞᱮᱠᱟ, ᱯᱨᱟᱭ 11:30 ᱵᱟᱡᱮ ᱞᱮᱠᱟ ᱚᱱᱟ ᱱᱳᱴᱤᱥ ᱮ ᱮᱢ ᱠᱮᱫᱟ ᱡᱮ ᱱᱚᱣᱟ ᱫᱚ ᱵᱟᱝ ᱜᱟᱱᱚᱜᱼᱟ, ᱱᱚᱣᱟ ᱡᱚᱱᱚᱥᱚᱵᱷᱟ ᱵᱟᱝ ᱜᱟᱱᱚᱜᱼᱟ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱩᱱᱟᱹᱜ ᱫᱤᱱ ᱪᱟᱞᱟᱣᱱᱟ, ᱮᱱ ᱨᱮᱦᱚᱸ ᱱᱩᱭ ᱚᱸᱰᱮᱱ ᱠᱚ ᱡᱟᱦᱟᱸᱭ ᱯᱨᱚᱥᱟᱥᱚᱱ ᱢᱮᱱᱟᱜ ᱠᱚᱣᱟ, ᱩᱱᱠᱩ ᱵᱟᱠᱚ ᱞᱟᱹᱭ ᱞᱮᱜᱼᱟ ᱡᱮ ᱱᱚᱣᱟ ᱡᱚᱱᱚᱥᱚᱵᱷᱟ ᱵᱟᱝ ᱜᱟᱱᱚᱜᱼᱟ, ᱱᱚᱸᱰᱮ ᱫᱚ ᱠᱳᱵᱷᱤᱰ ᱢᱮᱱᱟᱜᱼᱟ, ᱠᱳᱨᱳᱱᱟ ᱠᱷᱟᱹᱛᱤᱨ ᱛᱮ ᱵᱟᱝ ᱜᱟᱱᱚᱜᱼᱟ᱾ ᱢᱮᱱᱠᱷᱟᱱ ᱚᱱᱟ ᱦᱚᱴᱟᱛ ᱜᱟᱹᱲᱤ ᱛᱮᱠᱚ ᱞᱟᱹᱭ ᱠᱮᱫᱟ᱾ ᱱᱚᱣᱟ ᱨᱮᱱᱟᱜ ᱟᱥᱚᱞ ᱠᱟᱨᱚᱱ ᱫᱚ ᱦᱩᱭᱩᱜ ᱠᱟᱱᱟ, ᱚᱸᱰᱮᱱ ᱠᱚ ᱡᱟᱦᱟᱸ ᱛᱤᱱᱟᱹᱜ ᱱᱮᱛᱟ, MLA, MP ᱢᱮᱱᱟᱜ ᱠᱚᱣᱟ, ᱥᱟᱞᱟᱜ ᱛᱮ ᱥᱚᱨᱠᱟᱨ ᱢᱮᱱᱟᱭᱟ, JMM ᱥᱚᱨᱠᱟᱨ, ᱩᱱᱤᱜᱮ ᱱᱚᱣᱟ ᱫᱚᱭ ᱵᱤᱨᱳᱫᱷ ᱟᱠᱟᱫᱼᱟ, ᱢᱤᱫ ᱠᱟᱛᱷᱟ ᱨᱮ ᱢᱮᱱ ᱜᱟᱱᱚᱜᱼᱟ᱾ ᱟᱨ ᱵᱤᱨᱳᱫᱷ ᱨᱮᱱᱟᱜ ᱠᱟᱨᱚᱱ ᱫᱚ ᱱᱤᱭᱟᱹ ᱠᱟᱱ ᱜᱮᱭᱟ ᱡᱮ ᱚᱸᱰᱮ ᱥᱟᱱᱟᱢ ᱫᱤᱥᱚᱢ ᱨᱮᱱ ᱦᱚᱲ ᱠᱚ ᱡᱟᱣᱨᱟᱜᱼᱟ, ᱥᱟᱞᱟᱜ ᱛᱮ ᱯᱟᱸᱪᱴᱤ ᱨᱟᱡᱽ ᱨᱮᱱ MLA, MP ᱠᱚ ᱡᱟᱣᱨᱟᱜᱼᱟ᱾ ᱱᱩᱠᱩ ᱡᱟᱣᱨᱟ ᱠᱟᱛᱮ ᱚᱸᱰᱮ ᱟᱭᱢᱟ ᱨᱚᱠᱚᱢ ᱠᱟᱛᱷᱟ ᱠᱚ ᱨᱚᱲᱟ ᱟᱨ ᱥᱟᱞᱟᱜ ᱛᱮ ᱩᱱᱤ ᱥᱚᱨᱠᱟᱨ ᱵᱤᱨᱳᱫᱷ ᱨᱮᱦᱚᱸ ᱠᱟᱛᱷᱟ ᱠᱚ ᱨᱚᱲ ᱫᱟᱲᱮᱭᱟᱜᱼᱟ᱾ ᱪᱮᱫᱟᱜ ᱡᱮ JMM ᱥᱚᱨᱠᱟᱨ ᱫᱚ ᱠᱷᱟᱹᱞᱤ ᱥᱚᱨᱠᱟᱨ ᱠᱟᱱᱟᱭ ᱟᱹᱣᱲᱤᱭᱟᱜ, ᱟᱹᱫᱤᱵᱟᱹᱥᱤ ᱠᱚ ᱞᱟᱹᱜᱤᱫ ᱫᱚ ᱵᱟᱝ ᱠᱟᱱᱟᱭ᱾ ᱩᱱᱤ ᱫᱚ ᱚᱸᱰᱮᱱ ᱠᱚ ᱫᱤᱠᱩ ᱯᱩᱥᱤ ᱟᱨ ᱟᱨᱦᱚᱸ ᱟᱭᱢᱟ ᱞᱮᱠᱟᱱ ᱦᱚᱲ ᱠᱚᱣᱟᱜ ᱜᱮ ᱜᱟᱞᱢᱟᱨᱟᱣ ᱵᱟᱲᱟᱭᱟ, ᱢᱮᱱᱠᱷᱟᱱ ᱦᱚᱲᱟᱜ ᱫᱚ ᱵᱟᱭ ᱜᱟᱞᱢᱟᱨᱟᱣᱟ᱾ ᱪᱮᱫᱟᱜ ᱡᱮ ᱞᱟᱦᱟ ᱧᱚᱜ ᱜᱮ ᱮᱴᱟᱜ ᱡᱟᱦᱟᱸ ᱵᱷᱟᱥᱟ ᱠᱚ ᱢᱮᱱᱟᱜᱼᱟ, ᱚᱱᱟ ᱠᱚ ᱚᱸᱰᱮ ᱞᱟᱹᱜᱩ ᱠᱟᱫᱟ, ᱢᱮᱱᱠᱷᱟᱱ ᱥᱟᱱᱛᱟᱞᱤ ᱵᱷᱟᱥᱟ ᱞᱟᱹᱜᱩ ᱨᱮᱱᱟᱜ ᱠᱳᱭ ᱢᱚᱛᱞᱚᱵ ᱜᱮ ᱵᱟᱹᱱᱩᱜ ᱛᱟᱭᱟ ᱢᱤᱫ ᱠᱟᱛᱷᱟ ᱨᱮ᱾ ᱮᱢᱱᱤ ᱛᱮᱢᱟ ᱯᱮ ᱵᱟᱰᱟᱭ ᱜᱮᱭᱟ, ᱡᱷᱟᱲᱠᱷᱚᱸᱰ ᱨᱮ ᱮᱴᱟᱜ ᱵᱷᱟᱥᱟ ᱞᱟᱹᱜᱩ ᱢᱮᱱᱟᱜᱼᱟ, ᱡᱟᱦᱟᱸ ᱫᱚ ᱢᱩᱥᱞᱤᱢ ᱠᱚᱣᱟᱜ ᱵᱷᱟᱥᱟ ᱩᱨᱫᱩ, ᱚᱱᱟ ᱜᱮ ᱞᱟᱹᱜᱩ ᱢᱮᱱᱟᱜᱼᱟ, ᱥᱟᱱᱛᱟᱞᱤ ᱵᱷᱟᱥᱟ ᱫᱚ ᱵᱟᱝ ᱞᱟᱹᱜᱩ ᱠᱟᱱᱟ᱾ ᱟᱨ ᱚᱸᱰᱮ ᱥᱟᱱᱛᱟᱞᱤ ᱨᱟᱡᱽ ᱵᱷᱟᱥᱟ ᱞᱟᱹᱜᱩ ᱡᱟᱦᱟᱸ ᱡᱚᱱᱚᱥᱚᱵᱷᱟ ᱦᱩᱭᱩᱜ ᱠᱟᱛᱷᱟ ᱛᱟᱦᱮᱸ ᱠᱟᱱᱟ, ᱚᱱᱟ ᱦᱚᱸ ᱩᱱᱤᱭ ᱠᱮᱱᱥᱮᱞ ᱠᱟᱜᱼᱟ᱾ ᱥᱟᱹᱨᱤᱜᱮ ᱱᱩᱭ ᱡᱷᱟᱲᱠᱷᱚᱸᱰ ᱥᱚᱨᱠᱟᱨ ᱫᱚ ᱟᱹᱰᱤ ᱜᱮ ᱟᱹᱫᱤᱵᱟᱹᱥᱤ ᱵᱤᱨᱳᱫᱷᱤ ᱥᱚᱨᱠᱟᱨ ᱠᱟᱱᱟᱭ ᱟᱨ ᱟᱹᱰᱤ ᱵᱟᱹᱲᱤᱡ ᱥᱚᱨᱠᱟᱨ ᱠᱟᱱᱟᱭ ᱢᱤᱫ ᱠᱟᱛᱷᱟ ᱨᱮ᱾ ᱟᱹᱫᱤᱵᱟᱹᱥᱤ ᱠᱚᱫᱚ ᱚᱠᱟ ᱞᱮᱠᱟ ᱪᱚᱭ ᱧᱮᱞ ᱠᱚᱣᱟ ᱱᱩᱭ ᱫᱚ ᱢᱤᱫ ᱠᱟᱛᱷᱟ ᱨᱮ᱾ ᱚᱸᱰᱮᱱᱟᱜ ᱡᱟᱦᱟᱸ ᱥᱠᱩᱞ, ᱠᱚᱞᱮᱡᱽ, ᱦᱚᱥᱯᱤᱴᱟᱞ, ᱥᱤᱱᱮᱢᱟ ᱦᱚᱞ ᱢᱮᱱᱟᱜᱼᱟ, ᱟᱨᱦᱚᱸ ᱡᱟᱦᱟᱸ ᱛᱤᱱᱟᱹᱜ ᱥᱚᱨᱠᱟᱨᱤ ᱚᱯᱷᱤᱥ ᱠᱚ ᱢᱮᱱᱟᱜᱼᱟ, ᱥᱟᱱᱟᱢ ᱜᱮ ᱠᱷᱩᱞᱟᱹ ᱜᱮᱭᱟ᱾ ᱢᱮᱱᱠᱷᱟᱱ ᱱᱩᱭ ᱫᱚᱭ ᱢᱮᱱᱫᱟ ᱱᱚᱰᱮ ᱫᱚ ᱠᱳᱵᱷᱤᱰ ᱠᱟᱱᱟ᱾ ᱱᱚᱜᱼᱚ ᱱᱚᱝᱠᱟᱱᱟᱜ ᱢᱤᱫᱴᱟᱝ ᱵᱟᱦᱟᱱᱟ ᱱᱩᱭ ᱥᱚᱨᱠᱟᱨᱮ ᱢᱮᱢᱮᱱ ᱠᱟᱱᱟ ᱟᱹᱣᱲᱤᱭᱟᱜ ᱛᱮ᱾ ᱢᱤᱫ ᱠᱟᱛᱷᱟ ᱨᱮ ᱢᱮᱱ ᱜᱟᱱᱚᱜᱼᱟ, ᱱᱩᱭ ᱫᱚ ᱥᱟᱱᱛᱟᱞᱤ ᱨᱟᱡᱽ ᱵᱷᱟᱥᱟ ᱵᱤᱨᱳᱫᱷᱤ ᱠᱟᱱᱟᱭ, ᱟᱹᱫᱤᱵᱟᱹᱥᱤ ᱠᱚ ᱵᱤᱨᱳᱫᱷᱤ ᱥᱚᱨᱠᱟᱨ ᱠᱟᱱᱟᱭ ᱢᱮᱱ ᱜᱟᱱᱚᱜᱼᱟ᱾ ᱟᱨ ᱡᱷᱟᱲᱠᱷᱚᱸᱰ ᱨᱮᱱ ᱦᱚᱲ ᱠᱚᱦᱚᱸ ᱦᱟᱺᱰᱤ ᱯᱟᱹᱣᱨᱟᱹ ᱛᱮᱠᱚ ᱵᱩᱞᱟᱹᱜ ᱛᱮ ᱩᱱᱠᱩ ᱦᱚᱲ ᱱᱩᱱᱟᱹᱜ ᱞᱮᱞᱦᱟᱭ ᱧᱟᱢ ᱪᱟᱵᱟᱣ ᱟᱠᱟᱫ ᱠᱚᱣᱟ᱾ ᱞᱟᱹᱴᱩ ᱢᱤᱫᱴᱟᱝ ᱡᱚᱱᱚᱥᱚᱵᱷᱟ ᱦᱩᱭᱩᱜᱼᱟ, ᱡᱟᱦᱟᱸ ᱫᱚ ᱟᱹᱫᱤᱵᱟᱹᱥᱤ ᱠᱚ ᱞᱟᱹᱜᱤᱫ, ᱚᱱᱟ ᱡᱚᱱᱚᱥᱚᱵᱷᱟ ᱩᱱᱤ ᱵᱟᱭ ᱦᱩᱭ ᱦᱚᱪᱚᱣᱟᱜᱼᱟ᱾ ᱵᱟᱨ ᱵᱟᱨ ᱱᱚᱝᱠᱟ ᱜᱮ ᱱᱩᱭ ᱫᱚᱭ ᱠᱚᱨᱟᱣᱮᱫ ᱠᱟᱱᱟ᱾ ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱫᱤᱥᱚᱢ ᱜᱚᱢᱠᱮ ᱦᱚᱛᱮᱛᱮ ᱡᱟᱦᱟᱸ ᱡᱚᱱᱚᱥᱚᱵᱷᱟ ᱦᱩᱭᱩᱜ ᱠᱟᱛᱷᱟ ᱛᱟᱦᱮᱸ ᱠᱟᱱᱟ, ᱚᱱᱟ ᱢᱟ ᱵᱟᱝ ᱦᱩᱭ ᱞᱮᱱᱟ᱾ ᱛᱚᱵᱮ ᱡᱚᱱᱚᱥᱚᱵᱷᱟ ᱵᱟᱝ ᱦᱩᱭᱩᱜ ᱠᱷᱟᱹᱛᱤᱨ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱪᱮᱫ ᱠᱚ ᱪᱤᱠᱟᱹᱭᱟ? ᱡᱟᱦᱟᱸ ᱫᱚ ᱫᱤᱥᱚᱢ ᱨᱮᱱ ᱦᱚᱲ, ᱚᱠᱚᱭ ᱠᱚᱫᱚ ᱜᱟᱹᱰᱤ ᱨᱮᱠᱚ ᱫᱮᱡ ᱠᱟᱱᱟ, ᱚᱠᱚᱭ ᱫᱚ ᱨᱟᱺᱪᱤ ᱦᱚᱸᱠᱚ ᱥᱮᱴᱮᱨᱚᱜ ᱠᱟᱱᱟ, ᱚᱠᱚᱭ ᱠᱚᱫᱚ ᱟᱨᱦᱚᱸ ᱦᱚᱨ ᱨᱮ ᱢᱮᱱᱟᱜ ᱠᱚᱣᱟ, ᱚᱠᱚᱭ ᱠᱚᱫᱚ ᱠᱚ ᱢᱚᱸᱰᱷᱟᱜ ᱞᱟᱹᱜᱤᱫ, ᱱᱚᱝᱠᱟᱱ ᱚᱵᱚᱥᱛᱷᱟ ᱨᱮ ᱢᱮᱱᱟᱜ ᱠᱚᱣᱟ᱾ ᱢᱮᱱᱠᱷᱟᱱ ᱦᱚᱴᱟᱛ ᱠᱚᱨᱮ ᱛᱮ ᱢᱤᱫᱴᱟᱝ ᱯᱷᱮᱥᱞᱟᱭ ᱮᱢ ᱠᱟᱜᱼᱟ ᱱᱩᱭ ᱡᱷᱟᱲᱠᱷᱚᱸᱰ ᱥᱚᱨᱠᱟᱨ᱾ ᱛᱚᱵᱮ ᱪᱮᱫ ᱠᱚ ᱪᱤᱠᱟᱹᱭᱟ ᱱᱤᱛᱚᱜ? ᱱᱤᱛᱚᱜ ᱥᱮᱸᱜᱮᱞ ᱚᱵᱷᱤᱡᱟᱱ ᱦᱚᱛᱮᱛᱮ ᱦᱚᱴᱟᱛ ᱠᱚᱨᱮ ᱛᱮ ᱢᱤᱫᱴᱟᱝ ᱢᱤᱴᱤᱝ ᱠᱚ ᱥᱟᱯᱲᱟᱣ ᱠᱮᱫᱟ, ᱡᱟᱦᱟᱸ ᱫᱚ ᱚᱱᱟ ᱱᱳᱴᱤᱥ ᱠᱚ ᱧᱟᱢ ᱠᱮᱫ ᱠᱷᱟᱡ ᱟᱨ ᱫᱤᱥᱚᱢ ᱨᱮᱱ ᱦᱚᱲ ᱠᱚ ᱞᱟᱹᱭᱟᱫ ᱠᱚᱣᱟ, ᱢᱤᱴᱤᱝ ᱫᱚ ᱵᱟᱝ ᱦᱩᱭᱩᱜ ᱠᱟᱱᱟ, ᱡᱟᱦᱟᱸᱭ ᱡᱟᱦᱟᱸ ᱨᱮᱜᱮ ᱢᱮᱱᱟᱜ ᱯᱮᱭᱟ ᱚᱸᱰᱮ ᱠᱷᱚᱡ ᱜᱮ ᱨᱩᱣᱟᱹᱲᱚᱜ ᱯᱮ᱾ ᱟᱨ ᱱᱩᱭ ᱥᱚᱨᱠᱟᱨ ᱵᱤᱨᱩᱫᱽ ᱨᱮ ᱟᱵᱚ ᱯᱟᱸᱪ ᱨᱟᱡᱽ ᱨᱮ ᱥᱟᱞᱟᱜ ᱛᱮ ᱵᱟᱨᱦᱮ ᱨᱮᱦᱚᱸ ᱱᱩᱭ ᱥᱚᱨᱠᱟᱨᱟᱜ ᱯᱩᱛᱞᱟᱹ ᱵᱚᱱ ᱡᱮᱨᱮᱫᱟ, ᱥᱟᱞᱟᱜ ᱛᱮ ᱚᱸᱰᱮᱱ ᱠᱚ ᱡᱟᱦᱟᱸ ᱯᱨᱚᱥᱟᱥᱚᱱ ᱢᱮᱱᱟᱜ ᱠᱚᱣᱟ ᱩᱱᱠᱩᱣᱟᱜ ᱦᱚᱸ ᱯᱩᱛᱞᱟᱹ ᱵᱚᱱ ᱡᱮᱨᱮᱫ ᱢᱟ, ᱡᱟᱦᱟᱸᱭ ᱫᱚ ᱟᱹᱫᱤᱵᱟᱹᱥᱤ ᱠᱚᱣᱟᱜ ᱥᱚᱱᱢᱟᱱ ᱱᱤᱭᱮ ᱠᱚ ᱠᱷᱮᱞᱳᱰ ᱠᱟᱫᱟ, ᱚᱱᱟ ᱡᱚᱱᱚᱥᱚᱵᱷᱟ ᱵᱟᱠᱚ ᱦᱩᱭ ᱦᱚᱪᱚ ᱠᱟᱫᱟ᱾ ᱟᱨ ᱱᱚᱣᱟ ᱵᱷᱟᱥᱟ ᱱᱤᱭᱮ ᱠᱚ ᱠᱷᱮᱞᱳᱰ ᱠᱟᱜᱼᱟ, ᱢᱤᱫ ᱠᱟᱛᱷᱟ ᱨᱮ ᱢᱮᱱ ᱜᱟᱱᱚᱜᱼᱟ᱾ ᱪᱮᱫᱟᱜ ᱡᱮ ᱚᱸᱰᱮ ᱩᱱᱟᱹᱜ ᱰᱷᱮᱨ ᱦᱚᱲ ᱠᱚ ᱡᱟᱣᱨᱟ ᱠᱚᱜᱼᱟ, ᱥᱟᱱᱟᱢ ᱦᱚᱲ ᱠᱚ ᱢᱚᱸᱰᱷᱟ ᱴᱷᱤᱠ ᱞᱮᱱᱟ, ᱟᱨ ᱚᱱᱟ ᱨᱮᱱᱟᱜ ᱱᱩᱭ ᱦᱚᱴᱟᱛ ᱠᱚᱨᱮ ᱛᱮ ᱱᱳᱴᱤᱥ ᱮ ᱮᱢ ᱠᱮᱫᱟ, ᱚᱱᱟ ᱵᱟᱝ ᱦᱩᱭᱩᱜᱼᱟ᱾ ᱱᱚᱣᱟ ᱠᱷᱟᱹᱛᱤᱨ ᱩᱱᱠᱩ ᱯᱟᱸᱪ ᱨᱟᱡᱽ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱥᱟᱯᱳᱨᱴᱟᱨ ᱠᱚ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ, ᱩᱱᱤ ᱡᱷᱟᱲᱠᱷᱚᱸᱰ ᱥᱚᱨᱠᱟᱨᱟᱜ ᱯᱩᱛᱞᱟᱹ ᱠᱚ ᱡᱮᱨᱮᱫᱟ, ᱥᱟᱞᱟᱜ ᱯᱨᱚᱥᱟᱥᱚᱱᱟᱜ ᱦᱚᱸ ᱯᱩᱛᱞᱟᱹ ᱠᱚ ᱡᱮᱨᱮᱫᱟ, ᱥᱟᱞᱟᱜ ᱛᱮ ᱟᱨᱦᱚᱸ 100-200 ᱠᱳᱴᱤ ᱴᱟᱠᱟ ᱨᱮᱱᱟᱜ ᱠᱮᱞᱮᱢ ᱦᱚᱸᱠᱚ ᱞᱟᱜᱟᱣᱟ᱾ ᱢᱟᱱᱮ 100-200 ᱠᱳᱴᱤ ᱴᱟᱠᱟ ᱱᱚᱠᱥᱟᱱ ᱟᱠᱟᱱᱟ ᱢᱤᱫ ᱠᱟᱛᱷᱟ ᱨᱮ ᱢᱮᱱ ᱜᱟᱱᱚᱜᱼᱟ᱾ ᱚᱸᱰᱮ ᱩᱱ ᱢᱟᱨᱟᱝ ᱢᱤᱴᱤᱝ ᱥᱟᱯᱲᱟᱣ ᱞᱮᱱᱟ, ᱥᱟᱞᱟᱜ ᱛᱮ ᱚᱸᱰᱮ ᱡᱚᱱᱚᱥᱚᱵᱷᱟ ᱦᱚᱲ ᱠᱚ ᱡᱟᱛᱮ ᱚᱸᱰᱮ ᱢᱚᱡᱽ ᱛᱮᱠᱚ ᱩᱢᱩᱞ ᱨᱮᱠᱚ ᱛᱟᱦᱮᱱ ᱢᱟ, ᱚᱱᱟ ᱢᱤᱴᱤᱝ ᱞᱟᱹᱜᱤᱫ ᱚᱸᱰᱮ ᱯᱮᱱᱰᱮᱞ ᱦᱩᱭ ᱠᱟᱱᱟ, ᱚᱸᱰᱮᱱᱟᱜ ᱥᱴᱮᱡᱽ ᱯᱨᱳᱜᱨᱟᱢ ᱠᱚ ᱡᱟᱦᱟᱸ ᱢᱮᱱᱟᱜᱼᱟ, ᱚᱱᱟ ᱠᱚ ᱥᱟᱯᱲᱟᱣ ᱦᱩᱭ ᱠᱟᱱᱟ᱾ ᱥᱟᱞᱟᱜ ᱛᱮ ᱫᱤᱥᱚᱢ ᱫᱤᱥᱚᱢ ᱨᱮᱱ ᱦᱚᱲ ᱜᱟᱹᱰᱤ ᱵᱷᱟᱲᱟ ᱠᱟᱛᱮ ᱠᱚ ᱪᱟᱞᱟᱜ ᱠᱟᱱᱟ, ᱚᱸᱰᱮᱱᱟᱜ ᱠᱷᱚᱨᱪᱟ ᱠᱚ ᱟᱭᱢᱟ ᱢᱮᱱᱟᱜᱼᱟ᱾ ᱱᱚᱝᱠᱟ ᱠᱟᱛᱮ ᱩᱱᱠᱩ ᱯᱨᱟᱭ 100-200 ᱠᱳᱴᱤ ᱴᱟᱠᱟ ᱨᱮᱱᱟᱜ ᱩᱱᱤ ᱥᱚᱨᱠᱟᱨ ᱪᱮᱛᱟᱱ ᱨᱮ ᱠᱞᱮᱢ ᱠᱚ ᱞᱟᱜᱟᱣᱮᱫ ᱠᱟᱱᱟ, ᱢᱟᱱᱮ ᱠᱚ ᱠᱮᱥᱟ᱾ ᱱᱤᱛᱚᱜ ᱫᱚ ᱦᱟᱭ ᱠᱳᱨᱴ, ᱥᱩᱯᱨᱤᱢ ᱠᱳᱨᱴ ᱡᱟᱦᱟᱸ ᱨᱮᱜᱮ ᱪᱟᱞᱟᱜ ᱦᱩᱭᱩᱜ, ᱱᱚᱣᱟ ᱠᱮᱥ ᱱᱩᱠᱩ ᱠᱚ ᱞᱟᱹᱲᱦᱟᱹᱭᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮᱛᱮ ᱱᱚᱣᱟ ᱠᱚ ᱨᱤᱯᱳᱨᱴ ᱠᱚ ᱮᱢ ᱠᱟᱜᱼᱟ, ᱡᱟᱦᱟᱸ ᱫᱚ ᱡᱩᱢ ᱢᱤᱴᱤᱝ ᱛᱟᱞᱟᱛᱮ ᱦᱚᱴᱟᱛ ᱜᱟᱹᱲᱤ ᱛᱮ ᱱᱚᱣᱟ ᱯᱷᱟᱭᱥᱞᱟ ᱠᱚ ᱮᱢ ᱠᱟᱜᱼᱟ᱾ ᱪᱮᱫᱟᱜ ᱡᱮ ᱦᱚᱴᱟᱛ ᱜᱟᱹᱲᱤ ᱛᱮ ᱩᱱᱤ ᱱᱳᱴᱤᱥ ᱮ ᱮᱢ ᱠᱟᱜᱼᱟ, ᱚᱱᱟᱛᱮ ᱱᱩᱠᱩ ᱦᱚᱸ ᱦᱚᱴᱟᱛ ᱜᱟᱹᱲᱤ ᱛᱮ ᱩᱱᱤ ᱪᱮᱛᱟᱱ ᱨᱮ ᱱᱚᱣᱟ ᱠᱞᱮᱢ ᱠᱚ ᱞᱟᱜᱟᱣᱮᱫ ᱠᱟᱱᱟ ᱟᱨ ᱱᱚᱝᱠᱟ ᱠᱚ ᱠᱟᱹᱢᱤᱭᱟ ᱢᱮᱱ ᱠᱟᱡᱟᱠ ᱩᱛᱟᱹᱨ ᱠᱟᱜᱼᱟ ᱠᱚ᱾ ᱟᱫᱚ 30 ᱛᱟᱹᱨᱤᱠᱷ ᱠᱷᱚᱡ ᱯᱨᱟᱭ 7 ᱫᱤᱱ ᱫᱷᱟᱹᱵᱤᱡ, ᱢᱤᱫ ᱥᱚᱯᱛᱟ ᱫᱷᱟᱹᱵᱤᱡ ᱱᱚᱣᱟ ᱯᱩᱛᱞᱟᱹ ᱡᱮᱨᱮᱫ ᱪᱟᱞᱟᱜᱼᱟ ᱯᱟᱸᱪᱴᱤ ᱨᱟᱡᱽ ᱨᱮ᱾ ᱢᱟ ᱟᱫᱚ ᱛᱮᱦᱮᱧᱟᱜ ᱱᱚᱣᱟ ᱦᱩᱰᱤᱧ ᱢᱟᱪᱷᱟ ᱵᱷᱤᱰᱤᱭᱳ ᱱᱚᱰᱮ ᱜᱤᱧ ᱢᱩᱪᱟᱹᱫ ᱠᱟᱱᱟ᱾ ᱡᱚᱦᱟᱨ᱾